ᱯᱷᱩᱴᱵᱚᱞ ᱡᱟᱦᱟᱸ ᱴᱤᱢ ᱠᱟᱱᱟ, ᱯᱷᱩᱴᱵᱚᱞ ᱴᱤᱢ ᱞᱮᱠᱟ ᱟᱵᱚ ᱵᱚᱱ ᱠᱟᱹᱢᱤ ᱢᱟ᱾ ᱡᱟᱦᱟᱸᱭ ᱥᱚᱢᱟᱡᱽ ᱥᱮᱵᱟ ᱫᱚ ᱰᱤᱯᱷᱮᱱᱰᱟᱨ ᱞᱮᱠᱟ ᱯᱮ ᱠᱟᱹᱢᱤᱭᱮᱫ ᱛᱟᱵᱚᱱᱟ, ᱛᱚ ᱡᱟᱦᱟᱸᱭ ᱫᱚ ᱥᱴᱨᱟᱭᱠᱟᱨ ᱞᱮᱠᱟ ᱯᱮ ᱠᱟᱹᱢᱤᱭᱮᱫ ᱜᱮᱭᱟ ᱯᱮ, ᱟᱨ ᱡᱟᱦᱟᱸᱭ ᱫᱚ ᱢᱤᱰᱯᱷᱤᱞᱰᱟᱨ ᱞᱮᱠᱟ ᱦᱚᱸᱯᱮ ᱠᱟᱹᱢᱤᱭᱮᱫ ᱛᱟᱵᱚᱱᱟ, ᱟᱨ ᱡᱟᱦᱟᱸᱭ ᱫᱚ ᱜᱳᱞᱠᱤᱯᱟᱨ ᱞᱮᱠᱟ ᱦᱚᱸᱯᱮ ᱠᱟᱹᱢᱤᱭᱮᱫ ᱛᱟᱵᱚᱱᱟ᱾ ᱛᱚ ᱢᱮᱱᱠᱷᱟᱱ ᱡᱟᱦᱟᱸᱭ ᱜᱳᱞᱠᱤᱯᱟᱨ ᱞᱮᱠᱟ ᱯᱮ ᱠᱟᱹᱢᱤᱭᱮᱫ ᱛᱟᱵᱚᱱᱟ, ᱩᱱᱠᱩ ᱡᱩᱫᱤ ᱯᱮ ᱢᱮᱱᱟ ᱤᱧ ᱢᱚᱛᱚ ᱛᱮᱜᱮ ᱦᱩᱭᱩᱜᱼᱟ, ᱛᱚ ᱟᱢ ᱢᱚᱛᱚ ᱛᱮᱫᱚ ᱵᱟᱝ ᱦᱩᱭᱩᱜᱼᱟ᱾ ᱚᱱᱠᱟᱜᱮ ᱡᱟᱦᱟᱸᱭ ᱥᱴᱨᱟᱭᱠᱟᱨ ᱨᱮ ᱠᱟᱹᱢᱤᱭᱮᱫ ᱛᱟᱵᱚᱱᱟ, ᱩᱱᱤ ᱢᱮᱱᱟ ᱡᱩᱫᱤ ᱤᱧ ᱢᱚᱛᱚ ᱛᱮᱜᱮ ᱦᱩᱭᱩᱜᱼᱟ, ᱛᱚ ᱟᱢ ᱢᱚᱛᱚ ᱛᱮᱦᱚᱸ ᱵᱟᱝ ᱦᱩᱭᱩᱜᱼᱟ᱾ ᱰᱤᱯᱷᱮᱱᱰᱟᱨ ᱢᱮᱱᱟ ᱡᱩᱫᱤ ᱤᱧ ᱜᱤᱧ ᱵᱟᱧᱪᱟᱣᱮᱫ ᱵᱚᱱᱟ, ᱤᱧ ᱜᱤᱧ ᱵᱟᱧᱪᱟᱣᱮᱫ ᱵᱚᱱᱟ, ᱛᱚᱵᱮ ᱚᱱᱟ ᱛᱮᱦᱚᱸ ᱵᱟᱝ ᱦᱩᱭᱩᱜᱼᱟ᱾ ᱪᱮᱫᱟᱜ ᱥᱮ ᱵᱟᱧᱪᱟᱣ ᱠᱟᱛᱮ ᱵᱟᱝ ᱦᱩᱭᱩᱜᱼᱟ, ᱦᱟᱸᱰᱮ ᱜᱳᱞ ᱦᱚᱸᱛᱚ ᱦᱩᱭᱩᱜ ᱛᱟᱵᱚᱱᱟ᱾ ᱱᱚᱰᱮ ᱟᱢ ᱢᱟᱢ ᱵᱟᱧᱪᱟᱣᱮᱫ ᱵᱚᱱ ᱜᱮ, ᱥᱟᱹᱦᱤ ᱜᱮ, ᱟᱹᱰᱤ ᱱᱟᱯᱟᱭ ᱜᱮ, ᱟᱢ ᱞᱮ ᱥᱟᱨᱦᱟᱣᱮᱫ ᱢᱮᱜᱮᱭᱟ, ᱢᱮᱱᱠᱷᱟᱱ ᱦᱟᱸᱰᱮ ᱜᱳᱞ ᱦᱚᱸᱛᱚ ᱦᱩᱭᱩᱜ ᱛᱟᱵᱚᱱᱟ᱾ ᱡᱩᱫᱤ ᱵᱟᱵᱚᱱ ᱜᱳᱞᱟ, ᱛᱚ ᱢᱮᱪ ᱫᱚ ᱪᱤᱠᱟ ᱠᱟᱛᱮ ᱵᱚᱱ ᱡᱤᱛᱟᱹᱜᱼᱟ? ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱦᱚᱞᱟᱱᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱣ ᱞᱮᱜᱼᱟ ᱡᱮ ᱡᱟᱦᱟᱸᱭ ᱟᱵᱚᱨᱮᱱ ᱥᱟᱶᱛᱟ ᱥᱩᱥᱟᱹᱨᱤᱭᱟᱹ ᱠᱚ ᱠᱟᱱᱟ ᱠᱚ, ᱛᱚ ᱩᱱᱠᱩ ᱟᱠᱚ ᱛᱟᱞᱟ ᱨᱮᱜᱮ ᱛᱟᱯᱟᱢ ᱠᱷᱟᱹᱯᱟᱹᱨᱤᱭᱟᱹ ᱢᱮᱱᱟᱜᱼᱟ, ᱟᱠᱚ ᱜᱮᱠᱚ ᱨᱮᱯᱮᱡ ᱠᱟᱱᱟ ᱦᱟᱱᱟ ᱱᱚᱣᱟ ᱠᱟᱛᱷᱟ ᱨᱮ, ᱟᱨ ᱚᱠᱚᱭ ᱜᱮ ᱚᱠᱚᱭᱟᱜ ᱠᱟᱛᱷᱟ ᱵᱟᱠᱚ ᱠᱩᱥᱤᱭᱟᱜ ᱠᱟᱱᱟ᱾ ᱟᱡ ᱦᱚᱸᱭ ᱚᱱᱟᱜᱮᱭ ᱨᱚᱲᱮᱜᱼᱟ, ᱢᱮᱱᱠᱷᱟᱱ ᱮᱱᱛᱮ ᱨᱮᱦᱚᱸ ᱦᱟᱹᱱᱤ ᱮᱴᱟᱜᱤᱡ ᱥᱚᱢᱟᱡᱽ ᱥᱩᱥᱟᱹᱨᱤᱭᱟᱹ ᱫᱚ ᱵᱟᱭ ᱠᱩᱥᱤᱭᱟᱭᱟ, ᱩᱱᱤ ᱵᱟᱵᱚᱫ ᱛᱮᱫᱚ ᱦᱟᱱᱟ ᱱᱚᱣᱟᱭ ᱠᱚᱢᱮᱱᱴᱟ ᱡᱮ ᱩᱱᱤ ᱫᱚ ᱵᱟᱭ ᱴᱷᱤᱠᱟᱹᱱᱟ᱾ ᱛᱚ ᱤᱧ ᱚᱱᱟᱨᱮ ᱥᱩᱡᱷᱟᱣ ᱤᱧ ᱮᱢ ᱞᱮᱜᱼᱟ ᱡᱮ ᱦᱮᱸ, ᱩᱱᱤᱭᱟᱜ ᱠᱟᱛᱷᱟ ᱢᱤᱫ ᱵᱟᱨ ᱵᱟᱹᱲᱤᱡ ᱦᱩᱭ ᱫᱟᱲᱮᱭᱟᱜᱼᱟ, ᱢᱮᱱᱠᱷᱟᱱ ᱚᱱᱟᱨᱮ ᱟᱢ ᱩᱱᱤ ᱥᱩᱡᱷᱟᱹᱣ ᱮᱢᱟᱭ ᱢᱮ᱾ ᱢᱮᱱᱠᱷᱟᱱ ᱱᱚᱣᱟ ᱫᱚ ᱟᱞᱚᱢ ᱢᱮᱱᱟ ᱡᱮ ᱩᱱᱤ ᱫᱚ ᱮᱠᱟᱞ ᱜᱮ ᱵᱟᱹᱲᱤᱡ ᱩᱛᱟᱹᱨ ᱜᱮᱭᱟ᱾ ᱢᱮᱱᱠᱷᱟᱱ ᱱᱩᱠᱩ ᱠᱚ ᱪᱮᱫ ᱞᱮᱠᱟᱭᱟ ᱡᱮ ᱮᱴᱟᱜ ᱠᱚᱫᱚ ᱮᱠᱟᱞ ᱜᱮ ᱵᱟᱹᱲᱤᱡ ᱩᱛᱟᱹᱨ ᱠᱚ ᱢᱮᱛᱟ ᱠᱚ ᱠᱟᱱᱟ᱾ ᱩᱱᱠᱩ ᱥᱟᱞᱟᱜ ᱧᱟᱯᱟᱢ ᱠᱟᱛᱮ ᱚᱱᱟ ᱥᱟᱞᱟ ᱵᱟᱪᱷᱟᱣ ᱫᱚ ᱵᱟᱠᱚ ᱜᱟᱱᱮᱜᱼᱟ, ᱵᱟᱠᱚ ᱠᱚᱨᱟᱣᱮᱜᱼᱟ᱾ ᱡᱮ ᱩᱱᱤ ᱡᱩᱫᱤ ᱵᱟᱹᱲᱤᱡ ᱮ ᱢᱮᱱᱮᱜᱼᱟ, ᱛᱚ ᱩᱱᱤ ᱥᱩᱡᱷᱟᱹᱣᱤᱧ ᱮᱢᱟᱭᱟ ᱟᱨ ᱩᱱᱤᱭᱟᱜ ᱠᱟᱛᱷᱟᱧ ᱵᱚᱫᱚᱞᱟ, ᱱᱚᱣᱟ ᱫᱚ ᱩᱱᱠᱩ ᱫᱚ ᱵᱟᱠᱚ ᱢᱚᱱᱮᱭᱮᱜᱼᱟ᱾ ᱠᱷᱟᱹᱞᱤ ᱦᱟᱹᱱᱤ ᱪᱮᱛᱟᱱ ᱨᱮ ᱠᱟᱛᱷᱟᱭ ᱞᱟᱫᱮᱭᱟ, ᱱᱟᱹᱭ ᱪᱮᱛᱟᱱ ᱨᱮ ᱠᱟᱛᱷᱟᱭ ᱞᱟᱫᱮᱭᱟ, ᱩᱱᱠᱩ ᱛᱟᱯᱟᱢᱚᱜ ᱛᱮᱜᱮ ᱠᱚ ᱛᱟᱦᱮᱱ ᱠᱟᱱᱟ᱾ ᱡᱩᱫᱤ ᱩᱱᱠᱩ ᱛᱟᱯᱟᱢᱚᱜ ᱛᱮᱜᱮ ᱠᱚ ᱛᱟᱦᱮᱱᱟ ᱥᱚᱢᱟᱡᱽ ᱥᱩᱥᱟᱹᱨᱤᱭᱟᱹ ᱠᱚ, ᱛᱚ ᱟᱵᱚᱣᱟᱜ ᱪᱮᱫ ᱦᱩᱭᱩᱜᱼᱟ? ᱟᱵᱚ ᱚᱠᱚᱭᱟᱜ ᱠᱟᱛᱷᱟ ᱵᱚᱱ ᱢᱟᱱᱟᱣᱟ? ᱦᱮᱸ, ᱟᱵᱚ ᱢᱟᱵᱚᱱ ᱥᱟᱱᱟᱢ ᱦᱚᱲᱟᱜ ᱠᱟᱛᱷᱟ ᱜᱮᱵᱚᱱ ᱟᱸᱡᱚᱢᱮᱫ ᱜᱮᱭᱟ ᱵᱚᱱ, ᱟᱨ ᱟᱸᱡᱚᱢ ᱠᱟᱛᱮ ᱵᱷᱟᱹᱜᱤ ᱜᱮᱵᱚᱱ ᱵᱩᱡᱷᱟᱹᱣᱮᱫᱼᱟ, ᱢᱮᱱᱠᱷᱟᱱ ᱢᱩᱪᱟᱹᱫ ᱨᱮ ᱩᱱᱤ ᱦᱟᱹᱱᱤᱴᱟᱜ ᱮ ᱫᱩᱥᱟᱹᱣ ᱠᱮᱫᱮ ᱜᱮ, ᱦᱟᱹᱱᱤᱴᱟᱜ ᱵᱟᱹᱲᱤᱡ ᱮ ᱢᱮᱱ ᱠᱮᱫ ᱜᱮ, ᱦᱟᱱᱟ ᱱᱚᱣᱟ᱾ ᱛᱚ ᱚᱱᱠᱟ ᱠᱟᱛᱮ ᱪᱤᱠᱟᱹᱜ ᱠᱟᱱᱟ, ᱡᱟᱦᱟᱸᱭ ᱧᱮᱧᱮᱞ ᱦᱚᱲ ᱠᱟᱱᱟ ᱠᱚ ᱥᱮ ᱟᱸᱡᱚᱢ ᱦᱚᱲ ᱠᱟᱱᱟ ᱠᱚ, ᱩᱱᱠᱩᱣᱟᱜ ᱢᱚᱱᱮ ᱨᱮ ᱱᱟᱥᱮᱱᱟᱜ ᱵᱟᱹᱲᱤᱡ ᱩᱭᱦᱟᱹᱨ ᱵᱚᱞᱚᱜ ᱠᱟᱱᱟ ᱡᱮ ᱱᱩᱠᱩ ᱢᱟ ᱟᱠᱚ ᱟᱠᱚ ᱛᱟᱞᱟ ᱨᱮᱜᱮ ᱠᱚ ᱛᱟᱯᱟᱢ ᱠᱟᱱᱟ᱾ ᱛᱚ ᱚᱱᱟᱴᱟᱜ ᱵᱷᱤᱰᱤᱭᱳ ᱡᱟᱦᱟᱸ ᱯᱮ ᱧᱮᱞ ᱠᱮᱫ ᱛᱟᱵᱚᱱᱟ ᱦᱚᱞᱟ ᱡᱟᱦᱟᱸ ᱟᱯᱞᱳᱰ ᱞᱮᱱᱟ, ᱚᱱᱟᱨᱮ ᱟᱹᱰᱤᱜᱟᱱ ᱵᱚᱭᱦᱟ ᱠᱚ ᱠᱚᱢᱮᱱᱴ ᱟᱠᱟᱫ ᱛᱟᱵᱚᱱᱟ ᱡᱮ ᱟᱢ ᱫᱚᱢ ᱵᱚᱠᱟ ᱜᱮᱭᱟ ᱥᱮ ᱟᱢ ᱫᱚ ᱵᱟᱹᱲᱤᱡ ᱮᱢ ᱢᱮᱱᱮᱫ ᱛᱟᱵᱚᱱᱟ, ᱥᱮ ᱥᱩᱨᱤ ᱥᱤᱝ ᱵᱮᱥᱨᱟ ᱫᱚ ᱠᱩᱲᱢᱤ ᱠᱚᱭ ᱥᱟᱯᱳᱨᱴ ᱟᱠᱚ ᱠᱟᱱᱟ ST ᱵᱮᱱᱟᱜ ᱞᱟᱹᱜᱤᱫ, ᱥᱮ ᱟᱨᱦᱚᱸ ᱟᱹᱰᱤᱜᱟᱱ ᱵᱟᱹᱲᱤᱡ ᱮ ᱠᱟᱹᱢᱤᱭᱮᱫᱟ, ᱥᱮ ᱥᱟᱞᱠᱷᱟᱱ ᱢᱩᱨᱢᱩ ᱫᱚ ᱵᱟᱹᱲᱤᱡ ᱮ ᱠᱟᱹᱢᱤᱭᱮᱫᱟ, ᱢᱟᱱᱮ ᱦᱟᱱᱟ ᱱᱚᱣᱟ ᱠᱚ ᱢᱮᱱ ᱟᱠᱟᱫᱟ᱾ ᱢᱮᱱᱠᱷᱟᱱ ᱤᱧᱟᱹᱜ ᱠᱟᱛᱷᱟ ᱫᱚ ᱚᱱᱟ ᱫᱚ ᱵᱟᱝ ᱛᱟᱦᱮᱸ ᱠᱟᱱᱟ, ᱤᱧ ᱫᱚ ᱚᱠᱚᱭ ᱜᱮ ᱵᱟᱹᱧ ᱫᱩᱥᱟᱹᱣᱮᱫ ᱠᱚᱣᱟ᱾ ᱦᱮᱸ, ᱥᱩᱨᱤ ᱥᱤᱝ ᱵᱮᱥᱨᱟ ᱦᱚᱸ ᱵᱟᱹᱲᱤᱡ ᱮ ᱠᱟᱹᱢᱤ ᱟᱠᱟᱫ ᱜᱮᱭᱟ᱾ ᱩᱱᱠᱩ ᱠᱩᱲᱢᱤ ᱥᱟᱯᱳᱨᱴᱮᱫ ᱠᱚᱣᱟ ᱥᱮ ᱮᱴᱟᱜ ᱠᱚᱦᱚᱸ ᱟᱨᱦᱚᱸ ST ᱥᱮ ᱟᱹᱫᱤᱵᱟᱹᱥᱤ ᱵᱮᱱᱟᱣ ᱨᱮᱱᱟᱜ ᱮ ᱨᱤᱠᱟᱹᱭᱮᱫᱼᱟ, ᱱᱚᱣᱟ ᱫᱚ ᱵᱟᱹᱲᱤᱡ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ ᱡᱮ ᱩᱱᱤ ᱢᱤᱫᱴᱮᱱ ᱢᱮᱪ ᱵᱟᱹᱲᱤᱡ ᱮ ᱠᱷᱮᱞ ᱟᱠᱟᱱᱟ᱾ ᱛᱚ ᱢᱤᱫᱴᱮᱱ ᱢᱮᱪ ᱵᱟᱹᱲᱤᱡ ᱠᱷᱮᱞ ᱠᱷᱟᱹᱛᱤᱨ ᱛᱮ ᱩᱱᱤ ᱫᱚ ᱚᱱᱟ ᱴᱤᱢ ᱠᱷᱚᱡ ᱜᱮᱢ ᱚᱪᱚᱜ ᱜᱚᱫ ᱠᱟᱭᱟ, ᱱᱚᱣᱟ ᱫᱚ ᱵᱟᱹᱲᱤᱡ ᱠᱟᱛᱷᱟ ᱠᱟᱱᱟ᱾ ᱥᱮ ᱥᱟᱞᱠᱷᱟᱱ ᱢᱩᱨᱢᱩ ᱦᱚᱸ ᱚᱠᱟᱴᱟᱜ ᱢᱤᱫᱴᱮᱱ ᱢᱮᱪ ᱵᱟᱹᱲᱤᱡ ᱮ ᱠᱷᱮᱞ ᱠᱟᱱᱟ, ᱛᱚ ᱚᱱᱟ ᱢᱤᱫᱴᱮᱱ ᱢᱮᱪ ᱨᱮ ᱵᱟᱹᱲᱤᱡ ᱠᱷᱮᱞ ᱠᱷᱟᱹᱛᱤᱨ ᱛᱮ ᱩᱱᱤ ᱴᱤᱢ ᱠᱷᱚᱡ ᱜᱮᱢ ᱚᱪᱚᱜ ᱜᱚᱫ ᱠᱟᱭᱟ, ᱥᱮ ᱩᱱᱤ ᱫᱚ ᱵᱟᱹᱲᱤᱡ ᱮᱢ ᱢᱮᱛᱟᱭᱟ ᱡᱮ ᱩᱱᱤᱭᱟᱜ ᱫᱚ ᱠᱳᱱᱳ ᱭᱳᱜᱽᱫᱟᱱ ᱵᱟᱹᱱᱩᱜᱼᱟ ᱱᱚᱣᱟ ᱜᱮᱢ ᱨᱮᱫᱚ, ᱥᱮ ᱟᱵᱚᱣᱟᱜ ᱴᱤᱢ ᱨᱮᱫᱚ ᱩᱱᱤᱭᱟᱜ ᱫᱚ ᱪᱮᱫ ᱜᱮ ᱭᱳᱜᱽᱫᱟᱱ ᱵᱟᱹᱱᱩᱜᱼᱟ᱾ ᱛᱚ ᱱᱚᱣᱟ ᱫᱚ ᱵᱟᱹᱲᱤᱡ ᱠᱟᱛᱷᱟ ᱠᱟᱱᱟ᱾ ᱢᱮᱱᱠᱷᱟᱱ ᱪᱮᱫ ᱵᱚᱱ ᱢᱮᱱᱮᱫᱼᱟ ᱡᱮ ᱡᱟᱦᱟᱸᱭ ᱱᱟᱥᱮᱭᱟᱜ ᱮ ᱜᱟᱹᱞᱛᱤ ᱠᱮᱜᱼᱟ, ᱢᱟᱱᱮ ᱚᱱᱮ ᱯᱷᱩᱴᱵᱚᱞ ᱥᱟᱞᱟᱜ ᱡᱩᱫᱤ ᱟᱵᱚ ᱵᱚᱱ ᱛᱩᱞᱚᱱᱟᱭᱮᱜᱼᱟ ᱥᱮ ᱞᱮᱠᱷᱟ ᱥᱚᱢᱟᱱᱮᱜᱼᱟ ᱵᱚᱱ, ᱛᱚ ᱡᱟᱦᱟᱸᱭ ᱠᱷᱤᱞᱟᱲᱤ ᱡᱩᱫᱤ ᱠᱷᱩᱵ ᱜᱮ ᱛᱟᱹᱯᱤᱥ ᱜᱮᱭᱟᱭ, ᱟᱹᱰᱤ ᱢᱚᱡᱽ ᱮ ᱠᱷᱮᱞᱳᱜ ᱠᱟᱱᱟ, ᱛᱚ ᱢᱤᱫᱴᱮᱱ ᱡᱟᱦᱟᱸᱴᱟᱜ ᱢᱮᱪ ᱨᱮ ᱡᱩᱫᱤ ᱵᱟᱹᱲᱤᱡ ᱮ ᱠᱷᱮᱞ ᱮᱱᱟ, ᱛᱚ ᱚᱱᱟ ᱛᱮᱜᱮ ᱟᱵᱚ ᱩᱱᱤ ᱵᱚᱱ ᱟᱣᱩᱴ ᱜᱚᱫ ᱠᱟᱭ ᱠᱟᱱᱟ, ᱩᱱᱤ ᱵᱟᱨᱮᱛᱮ ᱟᱹᱰᱤ ᱠᱷᱟᱨᱟᱯ ᱵᱚᱱ ᱠᱚᱢᱮᱱᱴ ᱮᱜᱼᱟ᱾ ᱵᱤᱪᱠᱚᱢ ᱩᱱᱤ ᱟᱹᱰᱤ ᱜᱟᱱ ᱡᱟᱭᱜᱟ ᱨᱮ ᱵᱮᱥ ᱮ ᱠᱷᱮᱞ ᱟᱠᱟᱱᱟ, ᱛᱚ ᱩᱱᱤ ᱥᱟᱨᱦᱟᱣ ᱞᱟᱹᱠᱛᱤ ᱠᱟᱱᱟ᱾ ᱦᱮᱸ, ᱱᱟᱥᱮᱭᱟᱜ ᱩᱱᱤ ᱢᱮᱛᱟᱭ ᱞᱟᱹᱠᱛᱤ ᱠᱟᱱᱟ ᱡᱮ ᱟᱢ ᱫᱚ ᱱᱚᱰᱮ ᱫᱚ ᱵᱮᱥ ᱵᱟᱢ ᱠᱷᱮᱞ ᱞᱮᱱᱟ, ᱛᱚ ᱵᱮᱥ ᱠᱷᱮᱞᱳᱜ ᱛᱟᱵᱚᱱ ᱢᱮ, ᱟᱢ ᱫᱚᱢ ᱜᱟᱹᱞᱛᱤᱭᱮᱜᱼᱟ, ᱱᱚᱣᱟᱴᱟᱜ ᱮᱢ ᱵᱷᱩᱞᱮᱜᱼᱟ, ᱛᱚ ᱚᱱᱟ ᱢᱮᱛᱟᱭ ᱞᱟᱹᱠᱛᱤ ᱠᱟᱱᱟ᱾ ᱢᱮᱱᱠᱷᱟᱱ ᱩᱱᱤ ᱡᱟᱦᱟᱸᱭ ᱠᱟᱹᱢᱤ ᱞᱮᱜᱼᱟ, ᱚᱱᱟ ᱠᱚ ᱵᱟᱹᱲᱤᱡ ᱢᱮᱛᱟᱣᱟᱛᱟᱭ ᱡᱮ ᱟᱢ ᱫᱚ ᱛᱤᱥ ᱜᱮ ᱢᱚᱡᱽ ᱫᱚ ᱵᱟᱢ ᱠᱷᱮᱞᱳᱜ ᱛᱟᱦᱮᱱᱟ, ᱟᱢ ᱫᱚ ᱟᱨ ᱛᱤᱥ ᱜᱮ ᱛᱟᱭᱚᱢ ᱛᱮᱦᱚᱸ ᱢᱚᱡᱽ ᱵᱟᱢ ᱠᱷᱮᱞᱳᱜᱼᱟ, ᱱᱚᱣᱟ ᱢᱮᱱ ᱫᱚ ᱵᱟᱹᱲᱤᱡ ᱜᱮᱭᱟ᱾ ᱛᱚ ᱩᱱᱤᱭᱟᱜ ᱢᱮᱱ ᱫᱚ ᱱᱚᱣᱟ ᱠᱟᱱᱟ ᱡᱮ ᱟᱵᱚ ᱫᱚ ᱢᱤᱫᱴᱮᱱ ᱯᱷᱩᱴᱵᱚᱞ ᱴᱤᱢ ᱞᱮᱠᱟ ᱛᱟᱦᱮᱱ ᱞᱟᱹᱠᱛᱤ ᱠᱟᱱᱟ᱾ ᱯᱷᱩᱴᱵᱚᱞ ᱴᱤᱢ ᱨᱮ ᱡᱮᱢᱚᱱ ᱢᱤᱫᱴᱮᱱ ᱢᱮᱪ ᱨᱮ ᱡᱟᱦᱟᱸᱭ ᱡᱩᱫᱤ ᱢᱚᱡᱽ ᱠᱷᱤᱞᱟᱲᱤ ᱦᱚᱸ, ᱢᱚᱡᱽ ᱠᱷᱮᱞᱳᱰᱤᱭᱟᱹ ᱦᱚᱸ ᱡᱩᱫᱤ ᱵᱟᱹᱲᱤᱡ ᱮ ᱯᱨᱚᱫᱚᱨᱥᱚᱱ ᱠᱮᱜᱼᱟ ᱥᱮ ᱵᱟᱹᱲᱤᱡ ᱮ ᱠᱷᱮᱞ ᱮᱱᱟ, ᱛᱚ ᱩᱱᱤ ᱫᱚ ᱵᱟᱹᱲᱤᱡ ᱫᱚ ᱵᱟᱠᱚ ᱢᱮᱛᱟᱭ ᱠᱟᱱᱟ᱾ ᱩᱱᱤ ᱫᱚ ᱛᱟᱭᱚᱢ ᱛᱮ ᱟᱨᱦᱚᱸ ᱠᱷᱮᱞ ᱨᱮᱱᱟᱜ ᱢᱚᱠᱟ ᱠᱚ ᱮᱢᱟᱭ ᱠᱟᱱ ᱜᱮᱭᱟ ᱥᱮ ᱪᱟᱱᱥ ᱠᱚ ᱮᱢᱟᱭ ᱠᱟᱱ ᱜᱮᱭᱟ, ᱥᱮ ᱵᱟᱠᱚ ᱫᱩᱥᱟᱹᱣ ᱤᱫᱤ ᱠᱟᱱᱟ᱾ ᱟᱨᱦᱚᱸ ᱩᱱᱤ ᱛᱟᱭᱚᱢ ᱛᱮ ᱟᱭᱟᱜ ᱠᱷᱮᱞ ᱮ ᱤᱢᱯᱨᱩᱵᱷ ᱜᱮᱭᱟ᱾ ᱦᱮᱸ, ᱟᱨᱮ ᱵᱩᱡᱷᱟᱹᱣ ᱧᱟᱢᱟ ᱡᱮ ᱱᱚᱣᱟ ᱫᱚᱧ ᱜᱟᱹᱞᱛᱤᱭᱮᱫ ᱛᱟᱦᱮᱱᱟ, ᱱᱚᱣᱟ ᱫᱚᱧ ᱵᱷᱩᱞᱮᱫ ᱛᱟᱦᱮᱱᱟ, ᱚᱱᱠᱟ ᱫᱚ ᱵᱟᱹᱧ ᱵᱷᱩᱞᱟ᱾ ᱛᱚ ᱛᱟᱭᱚᱢ ᱛᱮ ᱟᱨᱦᱚᱸ ᱩᱱᱠᱩ ᱴᱤᱢ ᱩᱱᱠᱩᱣᱟᱜ ᱠᱮᱴᱮᱡᱚᱜ ᱠᱟᱱᱟ, ᱟᱨᱦᱚᱸ ᱮᱴᱟᱜ ᱢᱮᱪ ᱠᱚ ᱡᱤᱛᱟᱹᱜ ᱠᱟᱱᱟ᱾ ᱛᱚ ᱤᱧᱟᱹᱜ ᱢᱮᱱ ᱫᱚ ᱱᱚᱣᱟ ᱠᱟᱱᱟ ᱡᱮ ᱟᱵᱚ ᱦᱚᱸ ᱯᱷᱩᱴᱵᱚᱞ ᱴᱤᱢ ᱞᱮᱠᱟ ᱜᱮᱵᱚᱱ ᱛᱟᱦᱮᱱ ᱢᱟ, ᱯᱷᱩᱴᱵᱚᱞ ᱴᱤᱢ ᱞᱮᱠᱟ ᱜᱮ ᱟᱵᱚ ᱵᱚᱱ ᱵᱮᱵᱷᱟᱨ ᱢᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱯᱷᱩᱴᱵᱚᱞ ᱴᱤᱢ ᱨᱮᱦᱚᱸ ᱥᱟᱱᱟᱢ ᱦᱚᱲᱟᱜ ᱜᱮ ᱟᱯᱱᱟᱨ ᱟᱯᱱᱟᱨ ᱭᱳᱜᱽᱫᱟᱱ ᱥᱮ ᱟᱯᱱᱟᱨ ᱟᱯᱱᱟᱨ ᱜᱚᱲᱚ ᱛᱟᱦᱮᱱ ᱛᱟᱠᱚ ᱛᱟᱦᱮᱱᱟ᱾ ᱢᱤᱫᱴᱮᱱ ᱡᱩᱫᱤ ᱰᱤᱯᱷᱮᱱᱰᱟᱨ ᱡᱩᱫᱤ ᱱᱚᱣᱟᱭ ᱢᱮᱱᱟ ᱡᱮ ᱤᱧ ᱢᱚᱛᱚ ᱛᱮᱜᱮ ᱢᱮᱪ ᱤᱧ ᱡᱤᱛᱠᱟᱹᱨᱟ, ᱛᱚ ᱱᱚᱣᱟ ᱫᱚ ᱵᱟᱝ ᱦᱩᱭ ᱫᱟᱲᱮᱭᱟᱜᱼᱟ᱾ ᱚᱱᱠᱟᱜᱮ ᱡᱩᱫᱤ ᱥᱴᱨᱟᱭᱠᱟᱨ ᱡᱩᱫᱤ ᱢᱮᱱᱟ ᱡᱮ ᱤᱧ ᱢᱚᱛᱚ ᱛᱮᱜᱮ ᱢᱮᱪ ᱤᱧ ᱡᱤᱛᱠᱟᱹᱨᱟ, ᱛᱚ ᱚᱱᱟ ᱦᱚᱸ ᱵᱟᱝ ᱦᱩᱭ ᱫᱟᱲᱮᱭᱟᱜᱼᱟ᱾ ᱜᱳᱞᱠᱤᱯᱟᱨ ᱡᱩᱫᱤ ᱢᱮᱱᱟ ᱡᱮ ᱤᱧᱟᱹᱜ ᱜᱮ ᱱᱚᱣᱟ ᱢᱮᱪ ᱨᱮᱫᱚ ᱟᱹᱰᱤ ᱡᱳᱜᱽᱫᱟᱱ ᱢᱮᱱᱟᱜᱼᱟ ᱥᱮ ᱟᱹᱰᱤ ᱜᱚᱲᱚ ᱢᱮᱱᱟᱜ ᱛᱤᱧᱟᱹ, ᱤᱧ ᱞᱮᱠᱟ ᱫᱚ ᱚᱠᱚᱭᱟᱜ ᱜᱮ ᱜᱚᱲᱚ ᱵᱟᱹᱱᱩᱜᱼᱟ, ᱛᱚ ᱱᱚᱣᱟ ᱦᱚᱸ ᱵᱟᱹᱲᱤᱡ ᱠᱟᱛᱷᱟ ᱠᱟᱱᱟ᱾ ᱚᱱᱠᱟᱜᱮ ᱡᱩᱫᱤ ᱢᱤᱰᱯᱷᱤᱞᱰᱟᱨ ᱡᱩᱫᱤ ᱢᱮᱱᱟ ᱡᱮ ᱤᱧᱟᱹᱜ ᱫᱚ ᱟᱹᱰᱤ ᱡᱟᱹᱥᱛᱤ ᱮᱱᱮᱢ ᱢᱮᱱᱟᱜᱼᱟ ᱱᱚᱣᱟ ᱠᱷᱮᱞ ᱨᱮᱫᱚ, ᱱᱚᱣᱟ ᱠᱷᱮᱞ ᱡᱤᱛᱟᱹᱣ ᱨᱮᱫᱚ ᱤᱧᱟᱹᱜ ᱜᱮ ᱜᱚᱲᱚ ᱢᱮᱱᱟᱜᱼᱟ, ᱤᱧ ᱜᱮ ᱥᱟᱱᱟᱢ ᱠᱷᱚᱱ ᱡᱟᱹᱥᱛᱤᱧ ᱜᱚᱲᱚ ᱠᱟᱱᱟ ᱥᱮ ᱤᱧ ᱠᱷᱟᱹᱛᱤᱨ ᱛᱮᱜᱮ ᱡᱤᱛᱟᱹᱣ ᱮᱱᱟ, ᱱᱚᱣᱟ ᱦᱚᱸ ᱵᱟᱹᱲᱤᱡ ᱠᱟᱛᱷᱟ ᱠᱟᱱᱟ᱾ ᱪᱮᱫᱟᱜ ᱥᱮ ᱚᱱᱟᱨᱮ ᱥᱟᱱᱟᱢ ᱦᱚᱲᱟᱜ ᱜᱮ ᱥᱚᱢᱟᱱ ᱜᱮ ᱡᱳᱜᱽᱫᱟᱱ ᱢᱮᱱᱟᱜᱼᱟ ᱥᱮ ᱥᱚᱢᱟᱱ ᱜᱮ ᱜᱚᱲᱚ ᱢᱮᱱᱟᱜᱼᱟ᱾ ᱡᱩᱫᱤ ᱢᱤᱫᱴᱮᱱ ᱜᱳᱞᱠᱤᱯᱟᱨ ᱵᱟᱭ ᱛᱟᱦᱮᱱᱟ, ᱛᱚ ᱥᱴᱨᱟᱭᱠᱟᱨ ᱦᱚᱸ ᱢᱚᱡᱽ ᱛᱮ ᱵᱟᱭ ᱠᱷᱮᱞ ᱫᱟᱲᱮᱭᱟᱜᱼᱟ᱾ ᱡᱩᱫᱤ ᱢᱤᱫᱴᱮᱱ ᱰᱤᱯᱷᱮᱱᱰᱟᱨ ᱡᱩᱫᱤ ᱟᱭᱟᱜ ᱡᱟᱭᱜᱟ ᱨᱮ ᱡᱩᱫᱤ ᱢᱚᱡᱽ ᱵᱟᱭ ᱠᱟᱹᱢᱤᱭᱟ, ᱡᱩᱫᱤ ᱵᱚᱞ ᱵᱟᱭ ᱞᱟᱦᱟ ᱥᱮᱜᱮᱭᱟ, ᱛᱚ ᱥᱴᱨᱟᱭᱠᱟᱨ ᱪᱮᱫ ᱮ ᱪᱤᱠᱟᱹᱭᱟ? ᱚᱱᱠᱟᱜᱮ ᱡᱩᱫᱤ ᱢᱤᱰᱯᱷᱤᱞᱰᱟᱨ ᱡᱩᱫᱤ ᱥᱴᱨᱟᱭᱠᱟᱨ ᱡᱩᱫᱤ ᱵᱟᱭ ᱮᱢᱟᱭᱟ ᱵᱚᱞ, ᱛᱚᱵᱮ ᱩᱱᱤ ᱪᱮᱫ ᱮ ᱪᱤᱠᱟᱹ ᱫᱟᱲᱮᱭᱟᱜᱼᱟ? ᱵᱟᱭ ᱜᱳᱞ ᱫᱟᱲᱮᱭᱟᱜᱼᱟ ᱥᱴᱨᱟᱭᱠᱟᱨ᱾ ᱥᱴᱨᱟᱭᱠᱟᱨ ᱢᱟ ᱞᱟᱦᱟ ᱨᱮᱠᱚ ᱛᱟᱦᱮᱱᱟ, ᱛᱟᱭᱚᱢ ᱥᱮᱫ ᱠᱷᱚᱱ ᱡᱩᱫᱤ ᱵᱚᱞ ᱩᱱᱤ ᱵᱟᱝ ᱪᱟᱞᱟᱣ ᱟᱭᱟ, ᱛᱚ ᱪᱤᱠᱟᱹᱭᱟ ᱥᱴᱨᱟᱭᱠᱟᱨ ᱦᱚᱸ? ᱦᱮᱸ, ᱟᱨ ᱡᱩᱫᱤ ᱰᱤᱯᱷᱮᱱᱰᱟᱨ ᱦᱚᱸ, ᱡᱩᱫᱤ ᱰᱤᱯᱷᱮᱱᱰᱟᱨ ᱡᱩᱫᱤ ᱱᱚᱛᱮ ᱠᱷᱚᱱ ᱢᱚᱡᱽ ᱛᱮ ᱞᱟᱦᱟ ᱥᱮᱫ ᱠᱩᱞ ᱜᱚᱫ ᱠᱟᱜᱼᱟ, ᱵᱚᱞᱮ ᱛᱷᱤᱭᱟᱹ ᱜᱚᱫ ᱠᱟᱭᱟ, ᱢᱮᱱᱠᱷᱟᱱ ᱡᱩᱫᱤ ᱥᱴᱨᱟᱭᱠᱟᱨ ᱚᱸᱰᱮ ᱢᱚᱡᱽ ᱛᱮ ᱵᱟᱭ ᱠᱟᱹᱢᱤᱭᱟ, ᱛᱚᱵᱮ ᱚᱱᱟᱨᱮ ᱵᱟᱝ ᱦᱩᱭᱩᱜᱼᱟ᱾ ᱚᱱᱟᱛᱮ ᱥᱴᱨᱟᱭᱠᱟᱨᱟᱜ ᱦᱚᱸ ᱟᱹᱰᱤ ᱟᱦᱟᱢ ᱭᱳᱜᱽᱫᱟᱱ ᱢᱮᱱᱟᱜᱼᱟ, ᱟᱹᱰᱤ ᱢᱚᱡᱽ ᱩᱱᱤᱭᱟᱜ ᱦᱚᱸ ᱭᱳᱜᱽᱫᱟᱱ ᱛᱟᱦᱮᱱ ᱛᱟᱦᱮᱸᱫ, ᱩᱱᱤᱭᱟᱜ ᱦᱚᱸ ᱜᱚᱲᱚ ᱛᱟᱦᱮᱱ ᱛᱟᱦᱮᱸᱫ, ᱥᱴᱨᱟᱭᱠᱟᱨᱟᱜ ᱦᱚᱸ, ᱢᱤᱰᱯᱷᱤᱞᱰᱟᱨᱟᱜ ᱦᱚᱸ, ᱰᱤᱯᱷᱮᱱᱰᱟᱨᱟᱜ ᱦᱚᱸ ᱟᱨ ᱜᱳᱞᱠᱤᱯᱟᱨᱟᱜ ᱦᱚᱸ᱾ ᱥᱟᱱᱟᱢ ᱜᱮ ᱥᱚᱢᱟᱱ ᱜᱮ ᱩᱱᱠᱩ ᱫᱚ ᱫᱟᱲᱮ ᱞᱟᱜᱟᱣ ᱦᱩᱭᱩᱜ ᱛᱟᱠᱚᱣᱟ ᱥᱮ ᱥᱚᱢᱟᱱ ᱠᱟᱹᱢᱤ ᱦᱩᱭᱩᱜ ᱛᱟᱠᱚᱣᱟ, ᱛᱚᱵᱮ ᱜᱮ ᱚᱱᱟ ᱢᱮᱪ ᱠᱚ ᱡᱤᱛᱟᱹᱣ ᱫᱟᱲᱮᱭᱟᱜᱼᱟ᱾ ᱛᱚ ᱚᱱᱠᱟ ᱜᱮ ᱟᱵᱚ ᱦᱚᱸ, ᱟᱵᱚ ᱥᱚᱢᱟᱡᱽ ᱨᱮᱦᱚᱸ ᱤᱧ ᱢᱮᱱᱮᱫᱼᱟ, ᱥᱩᱱᱤᱞ ᱦᱮᱢᱵᱨᱚᱢ ᱡᱩᱫᱤ ᱟᱡ ᱰᱤᱯᱷᱮᱱᱰᱟᱨ ᱠᱟᱱᱟᱭ, ᱟᱡ ᱮ ᱵᱩᱡᱷᱟᱹᱣᱮᱫᱼᱟ ᱡᱮ ᱤᱧ ᱫᱚ ᱥᱟᱱᱟᱢᱟᱜ ᱤᱧ ᱵᱟᱧᱪᱟᱣᱮᱫ ᱵᱚᱱᱟᱭ, ᱤᱧᱟᱹᱜ ᱠᱷᱟᱹᱛᱤᱨ ᱛᱮᱜᱮ ᱵᱟᱧᱪᱟᱜ ᱠᱟᱱᱟ, ᱦᱮᱸ, ᱚᱱᱟᱞᱮ ᱢᱟᱱᱟᱣᱮᱫ ᱜᱮᱭᱟ᱾ ᱟᱢ ᱠᱷᱟᱹᱛᱤᱨ ᱛᱮ ᱵᱟᱧᱪᱟᱜ ᱠᱟᱱ ᱜᱮᱭᱟ, ᱟᱢ ᱰᱤᱯᱷᱮᱱᱰᱟᱨ ᱠᱟᱱ ᱜᱮᱭᱟᱢ, ᱟᱨ ᱰᱤᱯᱷᱮᱱᱰᱟᱨ ᱨᱮᱱᱟᱜ ᱟᱹᱰᱤ ᱢᱚᱡᱽ ᱮᱢ ᱠᱟᱹᱢᱤᱭᱮᱫᱼᱟ, ᱢᱮᱱᱠᱷᱟᱱ ᱥᱴᱨᱟᱭᱠᱟᱨ ᱡᱚᱠᱷᱚᱱ ᱫᱷᱟᱹᱵᱤᱡ ᱵᱟᱠᱚ ᱛᱟᱦᱮᱱᱟ, ᱛᱚᱠᱷᱚᱱ ᱫᱷᱟᱹᱵᱤᱡ ᱜᱳᱞ ᱫᱚ ᱵᱟᱵᱚᱱ ᱫᱟᱲᱮᱭᱟᱜᱼᱟ᱾ ᱟᱵᱚ ᱫᱚ, ᱟᱵᱚ ᱡᱟᱦᱟᱸ ᱵᱚᱱ ᱢᱮᱱᱮᱫᱼᱟ ᱥᱮ, ᱚᱱᱟ ᱫᱚ ᱵᱟᱝ ᱯᱩᱨᱟᱹᱜ ᱛᱟᱵᱚᱱᱟ᱾ ᱟᱨ ᱚᱱᱠᱟ ᱜᱮ ᱡᱩᱫᱤ ᱟᱢ ᱡᱩᱫᱤ ᱰᱤᱯᱷᱮᱱᱰᱟᱨ ᱠᱟᱱᱟᱢ, ᱛᱚ ᱥᱟᱞᱠᱷᱟᱱ ᱢᱩᱨᱢᱩ ᱫᱚ ᱩᱱᱤ ᱥᱴᱨᱟᱭᱠᱟᱨ ᱠᱟᱱᱟᱭ, ᱟᱨ ᱥᱴᱨᱟᱭᱠᱟᱨ ᱦᱚᱸ ᱡᱩᱫᱤ ᱚᱸᱰᱮ ᱪᱮᱛᱟᱱ ᱨᱮ ᱡᱩᱫᱤ ᱵᱟᱭ ᱡᱳᱨᱟ, ᱛᱚ ᱚᱸᱰᱮ ᱜᱳᱞ ᱵᱟᱝ ᱦᱩᱭᱩᱜᱼᱟ᱾ ᱚᱸᱰᱮ ᱩᱱᱤ ᱡᱩᱫᱤ ᱵᱟᱭ ᱜᱳᱞᱟ, ᱛᱚ ᱜᱳᱞ ᱵᱟᱝ ᱦᱩᱭᱩᱜᱼᱟ᱾ ᱢᱮᱱᱠᱷᱟᱱ ᱩᱱᱤ ᱦᱚᱸ ᱡᱩᱫᱤ ᱢᱮᱱᱟ ᱡᱮ ᱤᱧ ᱜᱤᱧ ᱜᱳᱞ ᱠᱮᱜᱼᱟ, ᱜᱳᱞ ᱞᱮᱠᱷᱟᱡ ᱢᱮᱱᱟ ᱤᱧ ᱜᱤᱧ ᱜᱳᱞ ᱠᱮᱜᱼᱟ, ᱛᱚ ᱱᱚᱣᱟ ᱦᱚᱸ ᱵᱟᱹᱲᱤᱡ ᱠᱟᱛᱷᱟ ᱠᱟᱱᱟ᱾ ᱪᱮᱫᱟᱜ ᱥᱮ ᱰᱤᱯᱷᱮᱱᱰᱟᱨ ᱡᱚᱠᱷᱚᱱ ᱫᱷᱟᱹᱵᱤᱡ ᱟᱢ ᱵᱚᱞ ᱵᱟᱭ ᱯᱟᱥ ᱟᱢᱟ ᱥᱮ ᱵᱚᱞ ᱵᱟᱭ ᱠᱩᱞ ᱟᱢᱟ, ᱵᱚᱞ ᱵᱟᱭ ᱛᱷᱤᱭᱟᱹ ᱤᱫᱤᱭᱟᱢᱟ, ᱚᱸᱰᱮ ᱵᱟᱭ ᱮᱢᱟᱢᱟ, ᱛᱚᱠᱷᱚᱱ ᱫᱷᱟᱹᱵᱤᱡ ᱟᱢ ᱫᱚ ᱵᱟᱢ ᱜᱳᱞ ᱫᱟᱲᱮᱭᱟᱜᱼᱟ᱾ ᱚᱱᱟᱛᱮ ᱥᱩᱱᱤᱞ ᱦᱮᱢᱵᱨᱚᱢ ᱦᱚᱸ ᱢᱤᱫ ᱟᱹᱰᱤ ᱢᱚᱡᱽ ᱦᱚᱲ ᱠᱟᱱᱟᱭ, ᱩᱱᱤ ᱦᱚᱸ ᱩᱱᱟᱹᱜ ᱜᱮ ᱫᱟᱢ ᱢᱮᱱᱟᱜ ᱛᱟᱭᱟ ᱥᱮ ᱩᱱᱟᱹᱜ ᱜᱮ ᱵᱷᱮᱞᱩ ᱢᱮᱱᱟᱜ ᱛᱟᱭᱟ, ᱥᱟᱞᱠᱷᱟᱱ ᱢᱩᱨᱢᱩ ᱦᱚᱸ ᱩᱱᱟᱹᱜ ᱜᱮ ᱵᱷᱮᱞᱩ ᱢᱮᱱᱟᱜ ᱛᱟᱭᱟ᱾ ᱦᱮᱸ, ᱦᱩᱭ ᱫᱟᱲᱮᱭᱟᱜᱼᱟ ᱯᱟᱞᱮ ᱥᱴᱨᱟᱭᱠᱟᱨ ᱠᱷᱮᱞᱳᱜ ᱚᱠᱛᱮ ᱥᱟᱞᱠᱷᱟᱱ ᱢᱩᱨᱢᱩ ᱢᱤᱫ ᱵᱟᱨᱮ ᱵᱷᱩᱞᱮᱜᱼᱟ, ᱛᱚ ᱚᱱᱟ ᱫᱚ ᱩᱱᱤ ᱥᱩᱫᱷᱟᱹᱨ ᱞᱟᱹᱠᱛᱤ ᱠᱟᱱᱟ, ᱩᱱᱤ ᱢᱮᱛᱟᱭ ᱞᱟᱹᱠᱛᱤ ᱠᱟᱱᱟ᱾ ᱚᱱᱠᱟᱜᱮ ᱰᱤᱯᱷᱮᱱᱰᱟᱨ ᱠᱷᱮᱞᱳᱜ ᱚᱠᱛᱮ ᱯᱟᱞᱮ ᱥᱩᱱᱤᱞ ᱦᱮᱢᱵᱨᱚᱢ ᱠᱟᱹᱡ ᱮ ᱵᱷᱩᱞᱮᱜᱼᱟ, ᱛᱚ ᱩᱱᱤ ᱦᱚᱸ ᱢᱮᱛᱟᱭ ᱞᱟᱹᱠᱛᱤ ᱠᱟᱱᱟ ᱟᱨ ᱩᱱᱤ ᱦᱚᱸ ᱟᱭᱟᱜ ᱵᱷᱩᱞ ᱥᱤᱠᱟᱨ ᱞᱟᱹᱠᱛᱤ ᱠᱟᱱᱟ᱾ ᱛᱚ ᱱᱚᱜᱼᱚ ᱱᱚᱝᱠᱟ ᱜᱮ ᱥᱩᱨᱤᱥᱤᱝ ᱵᱮᱥᱨᱟ, ᱥᱩᱨᱤᱥᱤᱝ ᱵᱮᱥᱨᱟ ᱵᱷᱟᱞᱮ ᱢᱤᱫ ᱵᱟᱨ ᱠᱷᱮᱞ ᱨᱮ, ᱢᱤᱫ ᱵᱟᱨ ᱢᱮᱪ ᱨᱮ ᱵᱮᱥ ᱵᱟᱭ ᱠᱷᱮᱞ ᱞᱮᱱᱟ, ᱡᱟᱦᱟᱸ ᱟᱭᱟᱜ ᱯᱟᱨᱯᱷᱚᱨᱢᱮᱱᱥ ᱛᱟᱦᱮᱱ ᱞᱟᱹᱠᱛᱤ ᱠᱟᱱᱟ, ᱡᱟᱦᱟᱸ ᱞᱮᱠᱟ ᱩᱱᱤ ᱠᱷᱮᱞᱳᱜ ᱞᱟᱹᱠᱛᱤ ᱠᱟᱱᱟ, ᱚᱱᱠᱟ ᱵᱟᱭ ᱠᱷᱮᱞ ᱞᱮᱱᱟ᱾ ᱢᱮᱱᱠᱷᱟᱱ ᱚᱱᱟ ᱢᱮᱱᱛᱮ ᱩᱱᱤ ᱫᱚᱢ ᱢᱮᱛᱟᱭᱟ ᱟᱢ ᱫᱚ ᱠᱷᱮᱞ ᱜᱮ ᱵᱟᱢ ᱫᱟᱲᱮᱭᱟᱜᱼᱟ, ᱛᱚ ᱱᱚᱣᱟ ᱦᱚᱸ ᱛᱚ ᱵᱟᱹᱲᱤᱡ ᱠᱟᱛᱷᱟ ᱠᱟᱱᱟ᱾ ᱦᱮᱸ, ᱩᱱᱤ ᱯᱟᱞᱮ ᱫᱤᱠᱷᱤᱱᱟᱜ ᱛᱮ ᱢᱤᱫ ᱵᱟᱨ ᱴᱷᱮᱡ ᱵᱟᱭ ᱠᱷᱮᱞ ᱞᱮᱱᱟ᱾ ᱡᱮᱢᱚᱱ ᱵᱚᱱ ᱢᱮᱱ ᱫᱟᱲᱮᱭᱟᱜᱼᱟ ᱱᱚᱣᱟ ᱠᱩᱨᱢᱤ ᱛᱮᱞᱤ, ᱠᱩᱨᱢᱤ ᱟᱹᱫᱤᱵᱟᱹᱥᱤ ᱣᱟᱞᱟ ᱢᱮᱴᱟᱨ, ᱡᱮ ᱩᱱᱤ ᱫᱚ ᱫᱤᱠᱷᱤᱱᱟᱜ ᱛᱮ ᱩᱱᱠᱩ ST ᱵᱮᱱᱟᱣ ᱥᱟᱱᱟᱭᱮᱫᱮ ᱠᱟᱱᱟ᱾ ᱛᱚ ᱢᱮᱱᱠᱷᱟᱱ ᱚᱱᱟ ᱫᱚᱭ ᱜᱟᱹᱞᱛᱤ ᱟᱠᱟᱫ ᱜᱮᱭᱟ, ᱱᱚᱣᱟ ᱢᱮᱪ ᱨᱮᱫᱚ ᱟᱹᱰᱤ ᱜᱟᱹᱞᱛᱤ ᱟᱠᱟᱫ ᱜᱮᱭᱟ᱾ ᱢᱮᱱᱠᱷᱟᱱ ᱚᱱᱟ ᱢᱮᱱᱛᱮ ᱩᱱᱤᱭᱟᱜ ᱯᱩᱨᱟᱹ ᱡᱤᱱᱫᱮᱜᱤ ᱜᱮ ᱵᱟᱹᱲᱤᱡ ᱢᱮᱛᱟᱭ, ᱱᱚᱣᱟ ᱦᱚᱸ ᱵᱟᱹᱲᱤᱡ ᱠᱟᱛᱷᱟ ᱠᱟᱱᱟ᱾ ᱚᱱᱠᱟᱜᱮ ᱥᱤᱵᱩ ᱥᱚᱨᱮᱱ, ᱥᱤᱵᱩ ᱥᱚᱨᱮᱱ ᱦᱚᱸᱭ ᱜᱟᱹᱞᱛᱤᱭᱮᱫ ᱜᱮᱭᱟ, ᱱᱤᱛ ᱟᱹᱰᱤ ᱜᱟᱱᱮ ᱜᱟᱹᱞᱛᱤᱭᱮᱫᱼᱟ, ᱨᱟᱡᱽᱱᱤᱛᱤ ᱨᱮ ᱦᱮᱡ ᱠᱟᱛᱮ ᱟᱹᱰᱤ ᱜᱟᱱᱮ ᱜᱟᱹᱞᱛᱤ ᱟᱠᱟᱫᱼᱟ, ᱟᱵᱚ ᱞᱟᱹᱜᱤᱫ ᱪᱮᱫ ᱦᱚᱸ ᱵᱟᱭ ᱪᱤᱠᱟᱹᱭᱮᱫᱟ᱾ ᱢᱮᱱᱠᱷᱟᱱ ᱚᱱᱟ ᱢᱮᱱᱛᱮ ᱢᱮᱱᱟᱢ ᱡᱮ ᱥᱤᱵᱩ ᱥᱚᱨᱮᱱ ᱫᱚ ᱪᱮᱫ ᱦᱚᱸ ᱵᱟᱭ ᱪᱤᱠᱟᱹ ᱟᱠᱟᱫᱼᱟ ᱥᱟᱱᱛᱟᱞ ᱥᱚᱢᱟᱡᱽ ᱞᱟᱹᱜᱤᱫ, ᱱᱚᱣᱟ ᱦᱚᱸ ᱵᱟᱹᱲᱤᱡ ᱠᱟᱛᱷᱟ ᱠᱟᱱᱟ᱾ ᱪᱮᱫᱟᱜ ᱥᱮ ᱩᱱᱤ ᱫᱚ ᱢᱟᱦᱟᱡᱤᱱᱤ ᱯᱨᱚᱛᱷᱟ ᱠᱷᱚᱱ ᱟᱵᱚᱭ ᱩᱰᱩᱠ ᱠᱟᱜ ᱵᱚᱱ ᱜᱮᱭᱟ᱾ ᱛᱚ ᱟᱢ ᱡᱩᱫᱤ ᱱᱚᱣᱟᱢ ᱢᱮᱱᱟ ᱡᱮ ᱥᱤᱵᱩ ᱥᱚᱨᱮᱱ ᱦᱚᱸ ᱟᱹᱰᱤ ᱢᱚᱡᱽ ᱮ ᱠᱟᱹᱢᱤ ᱞᱮᱜᱼᱟ, ᱛᱚᱵᱮ ᱜᱮ ᱟᱢ ᱦᱚᱸ ᱦᱚᱲ ᱠᱟᱹᱢᱤ ᱨᱮᱱᱟᱜ ᱢᱚᱠᱟ ᱠᱚ ᱮᱢᱟᱢᱟ ᱥᱮ ᱟᱢ ᱦᱚᱸᱠᱚ ᱜᱚᱲᱚ ᱟᱢᱟ᱾ ᱡᱮᱢᱚᱱ ᱡᱟᱦᱟᱸᱭ ᱠᱷᱤᱞᱟᱲᱤ ᱠᱟᱱᱟᱭ, ᱡᱟᱦᱟᱸᱭ ᱱᱤᱛᱚᱜ ᱡᱟᱦᱟᱸᱭ ᱠᱷᱤᱞᱟᱲᱤ ᱠᱟᱱᱟᱭ, ᱱᱤᱭᱟᱹ ᱯᱨᱮᱡᱮᱱᱴ ᱨᱮ ᱡᱟᱦᱟᱸᱭ ᱠᱷᱤᱞᱟᱲᱤ ᱛᱟᱦᱮᱱᱟ, ᱩᱱᱤ ᱫᱚ ᱱᱚᱝᱠᱟᱭ ᱢᱮᱱ ᱛᱟᱦᱮᱱᱟ ᱡᱮ ᱵᱟᱝ, ᱦᱟᱹᱱᱤ ᱠᱷᱮᱞ ᱞᱮᱱᱟᱭ, ᱩᱱᱤ ᱟᱹᱰᱤ ᱢᱚᱡᱽ ᱮ ᱠᱷᱮᱞᱳᱜ ᱠᱟᱱ ᱛᱟᱦᱮᱱᱟ᱾ ᱩᱱᱤᱭᱟᱜ ᱵᱟᱹᱲᱤᱡ ᱫᱚ ᱵᱟᱭ ᱢᱮᱱᱟ ᱦᱟᱸᱜ, ᱟᱹᱰᱤ ᱢᱚᱡᱽ ᱮ ᱠᱷᱮᱞᱳᱜ ᱠᱟᱱ ᱛᱟᱦᱮᱸᱜᱼᱟ᱾ ᱟᱨ ᱱᱤᱛ ᱫᱚ ᱤᱧ ᱠᱷᱮᱞᱳᱜ ᱠᱟᱱ ᱛᱟᱵᱚᱱᱟ, ᱤᱧ ᱱᱚᱣᱟ ᱡᱟᱭᱜᱟ ᱨᱤᱧ ᱠᱷᱮᱞᱳᱜᱼᱟ, ᱥᱮ ᱦᱟᱹᱱᱤᱴᱟᱜ ᱱᱩᱭᱮ ᱠᱷᱮᱞᱳᱜ ᱛᱟᱵᱚᱱᱟ᱾ ᱢᱟᱱᱮ ᱯᱩᱨᱟᱱᱟ ᱠᱷᱤᱞᱟᱲᱤᱭᱟᱜ ᱫᱩᱥᱟᱹᱣ ᱫᱚ ᱵᱟᱠᱚ ᱫᱩᱥᱟᱹᱣ ᱛᱟᱦᱮᱱᱟ ᱩᱱᱠᱩ ᱫᱚ, ᱩᱱᱠᱩ ᱫᱚᱠᱚ ᱥᱟᱨᱦᱟᱣ ᱛᱟᱦᱮᱱᱟ ᱡᱟᱦᱟᱸ ᱞᱮᱠᱟ ᱠᱷᱮᱞ ᱞᱮᱱ ᱜᱮ᱾ ᱛᱚ ᱚᱱᱮ ᱚᱱᱠᱟ ᱜᱮ ᱟᱵᱚ ᱦᱚᱸ ᱡᱟᱦᱟᱸᱭ ᱨᱟᱡᱽᱱᱤᱛᱤ ᱥᱮ ᱥᱚᱢᱟᱡᱽ ᱥᱮᱵᱟ ᱨᱮ ᱡᱟᱦᱟᱸᱭ ᱢᱟᱲᱟᱝ ᱠᱚ ᱠᱟᱹᱢᱤ ᱟᱠᱟᱫ ᱛᱟᱵᱚᱱᱟ, ᱩᱱᱤ ᱵᱷᱩᱞ ᱟᱠᱟᱫ ᱨᱮᱦᱚᱸ, ᱵᱷᱩᱞᱟᱜ ᱫᱚ ᱩᱱᱟᱹᱜ ᱫᱚ ᱵᱟᱵᱚᱱ ᱧᱮᱞᱟ, ᱟᱨ ᱵᱚᱱ ᱧᱮᱞ ᱨᱮᱦᱚᱸ ᱩᱱᱟᱹᱜ ᱫᱚ ᱵᱟᱵᱚᱱ ᱫᱩᱥᱟᱹᱣᱟ᱾ ᱟᱨ ᱵᱚᱱ ᱫᱩᱥᱟᱹᱣ ᱨᱮᱦᱚᱸ, ᱢᱟᱱᱮ ᱦᱚᱲ ᱫᱚ ᱵᱟᱵᱚᱱ ᱢᱮᱛᱟ ᱠᱚᱣᱟ ᱵᱚᱞᱮ ᱮᱠᱫᱚᱢ ᱜᱮ ᱵᱟᱹᱲᱤᱡ ᱜᱮᱭᱟ᱾ ᱪᱮᱫᱟᱜ ᱥᱮ ᱟᱢ ᱡᱚᱠᱷᱚᱱ ᱩᱱᱤ ᱡᱟᱹᱥᱛᱤᱢ ᱫᱩᱥᱟᱹᱣᱮᱭᱟ, ᱛᱚ ᱦᱚᱲ ᱦᱚᱸ ᱟᱢ ᱵᱟᱠᱚ ᱠᱩᱥᱤᱭᱟᱢᱟ᱾ ᱛᱚ ᱱᱚᱣᱟ ᱜᱮ ᱠᱟᱛᱷᱟ ᱠᱟᱱᱟ᱾ ᱟᱨ ᱟᱢᱟᱜ ᱠᱟᱛᱷᱟ ᱫᱚ ᱵᱟᱠᱚ ᱛᱟᱲᱟᱢᱟ, ᱡᱟᱦᱟᱸ ᱛᱤᱱᱟᱹᱜ ᱵᱮᱥ ᱠᱟᱛᱷᱟᱢ ᱞᱟᱹᱭᱮᱫ, ᱪᱮᱫᱟᱜ ᱥᱮ ᱟᱢ ᱟᱹᱰᱤ ᱡᱟᱹᱥᱛᱤ ᱩᱱᱤᱢ ᱫᱩᱥᱟᱹᱣ ᱮᱫᱮ ᱠᱟᱱᱟ᱾ ᱪᱮᱫᱟᱜ ᱩᱱᱤ ᱦᱚᱸ ᱥᱟᱱᱟᱢᱟᱜ ᱵᱮᱥ ᱵᱟᱭ ᱠᱟᱹᱢᱤ ᱞᱮᱫ ᱠᱷᱟᱡ ᱫᱚ ᱱᱟᱥᱮᱱᱟᱜ ᱛᱚ ᱵᱮᱥ ᱮ ᱠᱟᱹᱢᱤ ᱞᱮᱫ ᱜᱮᱭᱟ, ᱚᱱᱟᱛᱮ ᱠᱟᱹᱡ ᱦᱚᱲ ᱢᱚᱱᱮ ᱚᱱᱛᱚᱨ ᱨᱮ ᱩᱱᱤ ᱵᱟᱹᱭᱥᱟᱹᱣ ᱟᱠᱟᱱ ᱜᱮᱭᱟ᱾ ᱟᱨ ᱟᱢ ᱡᱩᱫᱤ ᱩᱱᱤ ᱡᱩᱫᱤ ᱮᱠᱫᱚᱢ ᱵᱟᱹᱲᱤᱡ ᱮᱢ ᱢᱮᱛᱟᱭᱟ, ᱛᱚᱵᱮ ᱫᱚ ᱦᱚᱲ ᱫᱚ ᱵᱟᱠᱚ ᱠᱩᱥᱤᱭᱟᱢᱟ ᱦᱟᱸᱜ᱾ ᱟᱨ ᱚᱱᱠᱟ ᱠᱟᱛᱮ ᱟᱵᱚᱣᱟᱜ ᱡᱟᱦᱟᱸ ᱥᱚᱢᱟᱡᱽ ᱜᱟᱹᱰᱤ ᱪᱟᱞᱟᱜ ᱠᱟᱱᱟ, ᱚᱱᱟ ᱦᱟᱸᱜ ᱵᱚᱱᱫᱚᱜᱼᱟ, ᱵᱟᱝ ᱞᱟᱦᱟ ᱥᱮᱫ ᱪᱟᱞᱟᱣ ᱫᱟᱲᱮᱭᱟᱜᱼᱟ᱾ ᱛᱚ ᱚᱱᱟ ᱤᱭᱟᱹᱛᱮ ᱤᱧ ᱢᱮᱱᱟ ᱡᱮ ᱯᱷᱩᱴᱵᱚᱞ ᱡᱟᱦᱟᱸ ᱴᱤᱢ ᱠᱟᱱᱟ, ᱯᱷᱩᱴᱵᱚᱞ ᱴᱤᱢ ᱞᱮᱠᱟ ᱟᱵᱚ ᱵᱚᱱ ᱠᱟᱹᱢᱤ ᱢᱟ᱾ ᱡᱟᱦᱟᱸᱭ ᱫᱚ, ᱡᱟᱦᱟᱸᱭ ᱥᱚᱢᱟᱡᱽ ᱥᱮᱵᱟ ᱫᱚ ᱰᱤᱯᱷᱮᱱᱰᱟᱨ ᱞᱮᱠᱟ ᱯᱮ ᱠᱟᱹᱢᱤᱭᱮᱫ ᱛᱟᱵᱚᱱᱟ, ᱛᱚ ᱡᱟᱦᱟᱸᱭ ᱫᱚ ᱥᱴᱨᱟᱭᱠᱟᱨ ᱞᱮᱠᱟ ᱯᱮ ᱠᱟᱹᱢᱤᱭᱮᱫ ᱜᱮᱭᱟ ᱯᱮ, ᱟᱨ ᱡᱟᱦᱟᱸᱭ ᱫᱚ ᱢᱤᱰᱯᱷᱤᱞᱰᱟᱨ ᱞᱮᱠᱟ ᱦᱚᱸᱯᱮ ᱠᱟᱹᱢᱤᱭᱮᱫ ᱛᱟᱵᱚᱱᱟ, ᱟᱨ ᱡᱟᱦᱟᱸᱭ ᱫᱚ ᱜᱳᱞᱠᱤᱯᱟᱨ ᱞᱮᱠᱟ ᱦᱚᱸᱯᱮ ᱠᱟᱹᱢᱤᱭᱮᱫ ᱛᱟᱵᱚᱱᱟ᱾ ᱛᱚ ᱢᱮᱱᱠᱷᱟᱱ ᱡᱟᱦᱟᱸᱭ ᱜᱳᱞᱠᱤᱯᱟᱨ ᱞᱮᱠᱟ ᱯᱮ ᱠᱟᱹᱢᱤᱭᱮᱫ ᱛᱟᱵᱚᱱᱟ, ᱩᱱᱠᱩ ᱡᱩᱫᱤ ᱯᱮ ᱢᱮᱱᱟ ᱤᱧ ᱢᱚᱛᱚ ᱛᱮᱜᱮ ᱦᱩᱭᱩᱜᱼᱟ, ᱛᱚ ᱟᱢ ᱢᱚᱛᱚ ᱛᱮᱫᱚ ᱵᱟᱝ ᱦᱩᱭᱩᱜᱼᱟ᱾ ᱚᱱᱠᱟᱜᱮ ᱡᱟᱦᱟᱸᱭ ᱥᱴᱨᱟᱭᱠᱟᱨ ᱨᱮ ᱠᱟᱹᱢᱤᱭᱮᱫ ᱛᱟᱵᱚᱱᱟ, ᱩᱱᱤ ᱢᱮᱱᱟ ᱡᱩᱫᱤ ᱤᱧ ᱢᱚᱛᱚ ᱛᱮᱜᱮ ᱦᱩᱭᱩᱜᱼᱟ, ᱛᱚ ᱟᱢ ᱢᱚᱛᱚ ᱛᱮᱦᱚᱸ ᱵᱟᱝ ᱦᱩᱭᱩᱜᱼᱟ᱾ ᱰᱤᱯᱷᱮᱱᱰᱟᱨ ᱢᱮᱱᱟ ᱡᱩᱫᱤ ᱤᱧ ᱜᱤᱧ ᱵᱟᱧᱪᱟᱣᱮᱫ ᱵᱚᱱᱟ, ᱤᱧ ᱜᱤᱧ ᱵᱟᱧᱪᱟᱣᱮᱫ ᱵᱚᱱᱟ, ᱛᱚᱵᱮ ᱚᱱᱟ ᱛᱮᱦᱚᱸ ᱵᱟᱝ ᱦᱩᱭᱩᱜᱼᱟ, ᱪᱮᱫᱟᱜ ᱥᱮ ᱵᱟᱧᱪᱟᱣ ᱠᱟᱛᱮ ᱵᱟᱝ ᱦᱩᱭᱩᱜᱼᱟ, ᱦᱟᱸᱰᱮ ᱜᱳᱞ ᱦᱚᱸᱛᱚ ᱦᱩᱭᱩᱜ ᱛᱟᱵᱚᱱᱟ᱾ ᱱᱚᱰᱮ ᱟᱢ ᱢᱟᱢ ᱵᱟᱧᱪᱟᱣᱮᱫ ᱵᱚᱱ ᱜᱮ, ᱥᱟᱹᱦᱤ ᱜᱮ, ᱟᱹᱰᱤ ᱱᱟᱯᱟᱭ ᱜᱮᱭᱟ, ᱟᱢ ᱞᱮ ᱥᱟᱨᱦᱟᱣᱮᱫ ᱢᱮᱜᱮᱭᱟ, ᱢᱮᱱᱠᱷᱟᱱ ᱦᱟᱸᱰᱮ ᱜᱳᱞ ᱦᱚᱸᱛᱚ ᱦᱩᱭᱩᱜ ᱛᱟᱵᱚᱱᱟ᱾ ᱡᱩᱫᱤ ᱵᱟᱵᱚᱱ ᱜᱳᱞᱟ, ᱛᱚ ᱢᱮᱪ ᱫᱚ ᱪᱤᱠᱟ ᱠᱟᱛᱮ ᱵᱚᱱ ᱡᱤᱛᱟᱹᱜᱼᱟ? ᱟᱨ ᱡᱟᱦᱟᱸᱭ ᱥᱴᱨᱟᱭᱠᱟᱨ ᱡᱩᱫᱤ ᱢᱮᱱᱟ ᱤᱧ ᱜᱳᱞᱟ, ᱛᱚ ᱟᱢ ᱢᱚᱛᱚ ᱫᱚ ᱵᱟᱢ ᱜᱳᱞ ᱫᱟᱲᱮᱭᱟᱜᱼᱟ᱾ ᱰᱤᱯᱷᱮᱱᱰᱟᱨ ᱡᱚᱠᱷᱚᱱ ᱫᱷᱟᱹᱵᱤᱡ ᱟᱢ ᱵᱚᱞ ᱵᱟᱭ ᱮᱢᱟᱢᱟ, ᱟᱢ ᱜᱳᱞ ᱜᱮ ᱵᱟᱢ ᱜᱳᱞ ᱫᱟᱲᱮᱭᱟᱜᱼᱟ, ᱛᱤᱥ ᱦᱚᱸ ᱵᱟᱢ ᱜᱳᱞ ᱫᱟᱲᱮᱭᱟᱜᱼᱟ᱾ ᱚᱱᱟᱛᱮ ᱢᱤᱰᱯᱷᱤᱞᱰᱟᱨ ᱦᱚᱸ ᱟᱹᱰᱤ ᱡᱟᱹᱥᱛᱤ ᱮᱱᱮᱢ ᱢᱮᱱᱟᱜ ᱛᱟᱠᱚᱣᱟ, ᱟᱹᱰᱤ ᱭᱳᱜᱽᱫᱟᱱ ᱛᱟᱦᱮᱱ ᱛᱟᱠᱚᱣᱟ, ᱥᱴᱨᱟᱭᱠᱟᱨ ᱦᱚᱸ, ᱜᱳᱞᱠᱤᱯᱟᱨ ᱦᱚᱸ, ᱟᱨ ᱰᱤᱯᱷᱮᱱᱰᱟᱨ ᱦᱚᱸ, ᱥᱟᱱᱟᱢ ᱜᱮ᱾ ᱛᱚ ᱚᱱᱟ ᱤᱭᱟᱹᱛᱮ ᱥᱟᱱᱟᱢ ᱢᱤᱫᱚᱜ ᱛᱟᱵᱚᱱ ᱯᱮ, ᱮᱠᱫᱚᱢ ᱢᱤᱫᱚᱜ ᱛᱟᱵᱚᱱ ᱯᱮ᱾ ᱱᱤᱛ ᱡᱩᱫᱤ ᱵᱟᱵᱚᱱ ᱢᱤᱫᱚᱜᱼᱟ, ᱛᱚ ᱟᱹᱰᱤ ᱟᱸᱴ ᱟᱵᱚ ᱵᱟᱹᱲᱤᱡ ᱚᱵᱚᱥᱛᱷᱟ ᱦᱩᱭᱩᱜ ᱛᱟᱵᱚᱱᱟ ᱟᱵᱚ ᱟᱹᱫᱤᱵᱟᱹᱥᱤᱭᱟᱜ᱾ ᱟᱨ ᱜᱮᱠᱚ ᱠᱚᱪᱞᱚᱱ ᱵᱚᱱᱟ, ᱟᱨ ᱜᱮ ᱟᱵᱚ ᱞᱟᱹᱜᱤᱫ ᱪᱮᱫ ᱞᱮᱠᱟ ᱜᱮ ᱵᱟᱠᱚ, ᱪᱮᱫ ᱜᱮ ᱵᱟᱠᱚ ᱠᱟᱹᱢᱤᱭᱟ᱾ ᱵᱟᱝ ᱫᱚ ᱥᱤᱪᱪᱷᱟ ᱪᱷᱮᱛᱨᱚ ᱨᱮᱠᱚ ᱠᱟᱹᱢᱤᱭᱟ, ᱚᱞᱚᱜ ᱯᱟᱲᱦᱟᱜ ᱥᱮ, ᱵᱟᱝ ᱫᱚ ᱟᱵᱚᱣᱟᱜ ᱟᱹᱛᱩ ᱨᱮᱱᱟᱜ ᱰᱮᱵᱷᱞᱚᱯᱢᱮᱱᱴ ᱠᱚ ᱠᱟᱹᱢᱤᱭᱟ, ᱡᱟᱦᱟᱱᱟᱜ ᱨᱳᱰ ᱠᱚ, ᱵᱤᱡᱽᱞᱤ ᱠᱚ, ᱟᱨ ᱫᱟᱜ ᱠᱚ ᱵᱟᱝ ᱫᱚᱠᱚ ᱮᱢᱟ ᱵᱚᱱᱟ, ᱵᱟᱝ ᱫᱚ ᱪᱮᱫ᱾ ᱟᱨ ᱚᱱᱟ ᱥᱟᱶᱛᱮ ᱟᱵᱚ ᱚᱲᱟᱜ ᱠᱷᱚᱱ ᱦᱚᱸᱠᱚ ᱞᱟᱜᱟᱣ ᱵᱚᱱᱟ, ᱟᱵᱚ ᱡᱟᱭᱜᱟ ᱨᱮ ᱠᱟᱹᱨᱠᱷᱟᱱᱟ ᱠᱚ ᱵᱟᱹᱭᱥᱟᱹᱣᱟ, ᱟᱵᱚ ᱡᱟᱦᱟᱸ ᱴᱷᱮᱡ ᱵᱚᱱ ᱛᱟᱦᱮᱱᱟ ᱚᱸᱰᱮ ᱰᱮᱢ ᱠᱚ ᱵᱮᱱᱟᱣᱟ, ᱟᱵᱚ ᱡᱟᱦᱟᱸ ᱴᱷᱮᱡ ᱵᱚᱱ ᱛᱟᱦᱮᱱᱟ ᱚᱸᱰᱮ ᱠᱷᱟᱫᱟᱱ ᱠᱚ ᱵᱮᱱᱟᱣᱟ, ᱵᱟᱵᱚᱱ ᱵᱟᱧᱪᱟᱣ ᱫᱟᱲᱮᱭᱟᱜᱼᱟ᱾ ᱚᱱᱟᱛᱮ ᱥᱟᱱᱟᱢ ᱦᱚᱲ ᱜᱮ ᱟᱯᱮ ᱢᱤᱫᱚᱜ ᱛᱟᱵᱚᱱ ᱯᱮ ᱟᱨ ᱢᱤᱫ ᱠᱟᱛᱮ ᱫᱮᱞᱟ, ᱡᱩᱢᱤᱫ ᱠᱟᱛᱮ ᱫᱮᱞᱟ ᱟᱵᱚᱣᱟᱜ ᱥᱚᱢᱟᱡᱽ ᱵᱚᱱ ᱵᱟᱧᱪᱟᱣᱟ᱾ ᱢᱟ ᱱᱤᱛᱟᱜ ᱵᱷᱤᱰᱤᱭᱳ ᱨᱮᱫᱚ ᱤᱱᱟᱹᱜᱮ, ᱟᱨᱦᱚᱸ ᱛᱟᱭᱚᱢ ᱛᱮ ᱵᱮᱥ ᱵᱮᱥ ᱵᱷᱤᱰᱤᱭᱳ ᱛᱮᱵᱚᱱ ᱧᱟᱯᱟᱢᱟ᱾ ᱢᱟ ᱡᱚᱦᱟᱨ᱾